ᱥᱟᱨᱦᱟᱣ ᱥᱮᱞᱮᱫ ᱡᱚᱦᱟᱨ ᱥᱟᱱᱟᱢ ᱮᱸᱜᱟᱧ ᱠᱚ ᱟᱹᱯᱩᱧ ᱠᱚ᱾ ᱛᱮᱦᱮᱧ ᱫᱚᱧ ᱢᱮᱱ ᱛᱟᱵᱚᱱᱟ ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱡᱚᱠᱷᱮᱡ ᱨᱮᱭᱟᱜ ᱠᱟᱛᱷᱟ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ ᱜᱩᱨᱩ ᱤᱧ ᱫᱚᱧ ᱪᱮᱞᱟ ᱟᱠᱟᱱᱟ ᱥᱩᱥᱤᱞ ᱢᱩᱨᱢᱩ ᱩᱯᱨᱩᱢ ᱛᱤᱧ᱾ ᱜᱩᱨᱩ ᱜᱚᱢᱠᱮᱭᱟᱜ ᱚᱞ ᱨᱚᱲ ᱚᱞᱪᱤᱠᱤ ᱚᱱᱟ ᱠᱚᱜᱮᱧ ᱯᱨᱚᱪᱟᱨᱮᱫ ᱛᱟᱵᱚᱱᱟ, ᱥᱟᱨᱱᱟ ᱫᱷᱚᱨᱚᱢ ᱠᱚᱜᱮᱧ ᱯᱨᱚᱪᱟᱨᱮᱫ ᱛᱟᱵᱚᱱᱟ᱾ ᱜᱩᱨᱩ ᱜᱚᱢᱠᱮ ᱡᱟᱦᱟᱸ ᱥᱟᱨᱱᱟ ᱫᱷᱚᱨᱚᱢ ᱦᱤᱛᱟᱹᱞ ᱠᱷᱚᱱ ᱜᱮ ᱦᱤᱛᱟᱹᱞᱮ ᱧᱩᱢ ᱟᱠᱟᱫ ᱢᱟᱲᱟᱝ ᱦᱟᱹᱴᱤᱧ, ᱚᱱᱟ ᱠᱷᱚᱱᱟᱜ ᱜᱤᱧ ᱢᱮᱱᱮᱫ᱾ ᱛᱮᱦᱮᱧ ᱫᱚ 36 ᱡᱚᱠᱷᱮᱡᱟᱜ᱾ ᱜᱟᱱ ᱟᱠᱟᱫ ᱜᱮᱭᱟ ᱵᱤᱱ ᱫᱩᱞᱟᱹᱲ, ᱟᱞᱚ ᱵᱤᱱ ᱵᱷᱚᱨᱚᱜᱼᱟ, ᱡᱩᱨᱤ ᱡᱚᱛᱟ ᱜᱮ ᱛᱟᱦᱮᱱ ᱵᱤᱱ, ᱟᱢᱮᱢ ᱢᱮᱛᱟᱫ ᱠᱤᱱ᱾ ᱜᱟᱱ ᱟᱠᱟᱫ ᱜᱮᱭᱟ ᱵᱤᱱ ᱫᱩᱞᱟᱹᱲ, ᱟᱞᱚ ᱵᱤᱱ ᱵᱚᱛᱚᱨᱚᱜᱼᱟ, ᱡᱩᱨᱤ ᱡᱚᱛᱟ ᱜᱮ ᱛᱟᱦᱮᱱ ᱵᱤᱱ᱾ ᱫᱷᱚᱨᱢᱚ ᱢᱮᱛᱟᱫ ᱠᱤᱱ ᱯᱤᱞᱪᱩ ᱛᱟᱹᱠᱤᱱ᱾ 37 ᱡᱚᱠᱷᱮᱡ᱾ ᱱᱟᱯᱟᱭ ᱱᱟᱯᱟᱭ ᱛᱮᱢᱟ ᱦᱚᱯᱚᱱ ᱡᱚᱝ ᱵᱤᱱ, ᱢᱟᱹᱱᱢᱤ ᱵᱟᱹᱰ ᱠᱚ ᱵᱤᱱ, ᱚᱱᱠᱟ ᱛᱷᱩᱢ ᱟᱛᱮ ᱟᱫᱚ ᱟᱢ ᱫᱚᱢ ᱪᱟᱞᱟᱣᱮᱱ᱾ ᱱᱟᱯᱟᱭ ᱱᱟᱯᱟᱭ ᱛᱮᱢᱟ ᱦᱚᱯᱚᱱ ᱡᱚᱝ ᱵᱤᱱ, ᱫᱷᱚᱨᱢᱚᱭ ᱢᱮᱛᱟᱫ ᱠᱤᱱ ᱯᱤᱞᱪᱩ ᱛᱟᱹᱠᱤᱱ, ᱢᱮᱛᱟᱫ ᱠᱤᱱ ᱱᱟᱯᱟᱭ ᱛᱮᱜᱮ ᱦᱚᱯᱚᱱ ᱡᱚᱝ ᱵᱤᱱ, ᱢᱟᱹᱱᱢᱤ ᱵᱟᱹᱰ ᱠᱚᱵᱤᱱ, ᱚᱱᱠᱟ ᱛᱷᱩᱢ ᱟᱛᱮᱫ ᱯᱤᱞᱪᱩ ᱫᱷᱚᱨᱢᱚ ᱯᱤᱞᱪᱩ ᱛᱟᱹᱠᱤᱱ ᱛᱷᱩᱢ ᱟᱛᱮᱫ ᱟᱫᱚ ᱟᱡ ᱫᱚ ᱪᱟᱞᱟᱣᱮᱱᱟᱭ, ᱫᱷᱚᱨᱢᱚ ᱫᱚ ᱧᱤᱨ ᱮᱱᱟᱭ᱾ 38 ᱡᱚᱠᱷᱮᱡ ᱯᱤᱞᱪᱩ ᱛᱤᱠᱤᱱ ᱡᱩᱨᱤ ᱡᱚᱛᱟᱭᱮᱱ ᱯᱤᱞᱪᱩ ᱛᱤᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱠᱤᱱ ᱛᱟᱦᱮᱸ ᱚᱸᱰᱮ ᱫᱩᱯᱩᱞᱟᱹᱲ ᱟᱛᱮ᱾ ᱢᱮᱱᱮᱫ ᱯᱤᱞᱪᱩ ᱛᱤᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱠᱤᱱ ᱛᱟᱦᱮᱸ ᱮᱱ ᱚᱸᱰᱮ ᱫᱩᱯᱩᱞᱟᱹᱲ ᱟᱛᱮ ᱟᱹᱠᱤᱱ ᱛᱟᱞᱟᱨᱮ᱾ ᱢᱟ ᱮᱸᱜᱟᱧ ᱠᱚ ᱟᱹᱯᱩᱧ ᱠᱚ, ᱤᱧ ᱫᱚ ᱫᱷᱚᱨᱚᱢᱤᱧ ᱯᱨᱚᱪᱟᱨᱮᱫ, ᱜᱩᱨᱩ ᱜᱚᱢᱠᱮᱭᱟᱜ ᱚᱞ ᱨᱚᱲ ᱫᱷᱚᱨᱚᱢ ᱚᱞᱪᱤᱠᱤ ᱡᱟᱦᱟᱸ ᱢᱮᱱᱟᱜᱼᱟ, ᱚᱞᱪᱤᱠᱤ ᱞᱮᱠᱟ ᱛᱮᱜᱮ ᱱᱚᱣᱟ ᱫᱚᱵᱚᱱ ᱧᱟᱢ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ ᱦᱤᱛᱟᱹᱞ ᱠᱷᱚᱱ ᱜᱮ ᱦᱤᱛᱟᱹᱞ ᱫᱚᱭ ᱧᱩᱛᱩᱢ ᱟᱠᱟᱫ ᱢᱟᱲᱟᱝ ᱦᱟᱹᱴᱤᱧ᱾ ᱮᱸᱜᱟᱧ ᱠᱚ ᱟᱹᱯᱩᱧ ᱠᱚ, ᱟᱵᱚᱣᱟᱜ ᱥᱟᱨᱱᱟ ᱫᱷᱚᱨᱚᱢ ᱜᱨᱚᱱᱛᱷᱚ ᱫᱚ, ᱯᱚᱛᱚᱵ ᱫᱚ ᱦᱩᱭᱩᱜ ᱠᱟᱱᱟ ᱦᱤᱛᱟᱹᱞ, ᱡᱟᱦᱟᱸ ᱵᱚᱱ ᱢᱮᱱᱫᱟ ᱦᱤᱛ ᱦᱚᱨ ᱵᱟᱨ᱾ ᱦᱤ ᱛᱮᱫᱚ ᱦᱤᱛᱟᱹᱞ, ᱦᱚᱨ ᱛᱮᱫᱚ ᱦᱚᱨ ᱥᱮᱨᱮᱧ, ᱵᱟ ᱛᱮᱫᱚ ᱵᱟᱠᱷᱮᱬ᱾ ᱱᱚᱣᱟ ᱨᱮᱜᱮ ᱥᱟᱨᱱᱟ ᱫᱷᱚᱨᱚᱢ ᱡᱟᱱᱟᱢ ᱠᱷᱚᱱ ᱜᱩᱡᱩᱜ ᱫᱷᱟᱹᱨᱤᱡ ᱯᱤᱞᱪᱩ ᱛᱟᱹᱠᱤᱱᱟᱜ ᱠᱟᱛᱷᱟ ᱢᱮᱱᱟᱜ ᱟᱠᱟᱫ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱡᱮᱱᱚ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱱᱤᱱᱟᱹᱜ ᱜᱮᱧ ᱢᱮᱱ ᱠᱟᱛᱮᱫ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱡᱮᱱᱚ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱨ ᱤᱧᱟᱹᱜ ᱠᱚᱱᱴᱟᱠᱴ ᱱᱚᱢᱵᱚᱨ 7363039995᱾ ᱥᱟᱱᱟᱢ ᱮᱸᱜᱟᱧ ᱠᱚ ᱟᱹᱯᱩᱧ ᱠᱚ ᱥᱟᱲᱟ ᱥᱮᱞᱮᱫ ᱡᱚᱦᱟᱨ᱾